ᱟᱨᱮ! ᱜᱟᱹᱰᱤ ᱪᱟᱹᱞᱩ ᱫᱚᱢ ᱵᱟᱲᱟᱭᱟ ᱥᱮ ᱵᱟᱝ? ᱟᱸᱫᱷᱨᱟ ᱞᱮᱠᱟᱢ ᱪᱟᱹᱞᱩᱭᱮᱫ ᱠᱟᱱ᱾ ᱪᱮᱫ ᱤᱧ ᱢᱮᱱᱟ ᱮᱱᱛᱮ, ᱤᱧ ᱢᱟ ᱟᱢ ᱧᱮᱞ ᱛᱮᱜᱮ ᱜᱟᱹᱰᱤ ᱢᱟᱧ ᱧᱩᱨ ᱠᱮᱫ᱾ ᱟᱪᱪᱷᱟ, ᱤᱱᱟᱹᱜ ᱱᱟᱯᱟᱭᱤᱧ ᱧᱮᱞᱚᱜ ᱠᱟᱱᱟ᱾ ᱢᱮᱫᱦᱟ ᱨᱮ ᱛᱚᱨᱚᱡ ᱮᱢ ᱚᱡᱚᱜ ᱠᱟᱫᱟ, ᱱᱟᱯᱟᱭ ᱱᱟᱯᱟᱭᱚᱜ ᱠᱟᱱᱮᱢ᱾ ᱪᱮᱫ ᱮᱢ ᱢᱮᱱ ᱠᱮᱫᱟ? ᱟᱨᱮ, ᱪᱮᱫ ᱦᱚᱸ ᱵᱟᱭ ᱢᱮᱱ ᱠᱟᱫᱟ᱾ ᱟᱢ ᱫᱚ ᱞᱟᱹᱭ ᱢᱮ, ᱞᱟᱹᱭ ᱢᱮ᱾ ᱮᱠᱞᱟ ᱨᱤᱧ ᱜᱟᱞᱢᱟᱨᱟᱜ ᱞᱟᱹᱜᱤᱫ᱾ ᱟᱨᱮ, ᱚ, ᱮᱠᱞᱟ ᱨᱮᱢ ᱜᱟᱞᱢᱟᱨᱟᱜ ᱞᱟᱹᱜᱤᱫ? ᱪᱮᱫ ᱟᱫᱚ ᱟᱹᱞᱤᱧᱟᱜ ᱠᱟᱢ ᱫᱚ? ᱫᱮᱞᱟ᱾ ᱦᱮᱸ, ᱫᱮᱞᱟ, ᱫᱮᱞᱟ᱾ ᱚᱠᱟᱛᱮᱢ ᱪᱟᱞᱟᱜ ᱠᱟᱱᱟ? ᱟᱢ ᱥᱟᱶᱛᱮ ᱮᱠᱞᱟ ᱨᱤᱧ ᱜᱟᱞᱢᱟᱨᱟᱜ ᱞᱟᱹᱜᱤᱫ᱾ ᱚ, ᱟᱪᱪᱷᱟ, ᱤᱧ ᱥᱟᱶᱛᱮ ᱮᱠᱞᱟ ᱨᱮ? ᱢᱟ ᱞᱟᱹᱭ ᱢᱮ, ᱤᱱᱟᱹᱜ ᱡᱷᱟᱹᱞ ᱠᱷᱚᱡ ᱯᱟᱭᱫᱟᱞ ᱮᱢ ᱦᱤᱡᱩᱜ ᱠᱟᱱ? ᱚᱱᱟ ᱜᱮᱛᱚᱧ ᱞᱟᱹᱭᱟᱢ ᱞᱟᱹᱜᱤᱫ, ᱚᱲᱟᱜ ᱤᱫᱤ ᱦᱚᱴᱚ ᱠᱟᱹᱧ ᱢᱮ᱾ ᱟᱨᱮ, ᱱᱤᱛᱚᱜ ᱫᱚ ᱚᱲᱟᱜ ᱫᱚ ᱵᱟᱹᱧ ᱤᱫᱤ ᱦᱚᱴᱚ ᱫᱟᱲᱮᱭᱟᱢᱟ᱾ ᱢᱮᱱᱠᱷᱟᱱ ᱪᱮᱫ ᱞᱟᱹᱜᱤᱫ? ये जो गाड़ी तुम देख रही हो मैया, मेरा नहीं है। ᱟᱨᱮ! ᱟᱢ ᱢᱮᱢᱮᱱ ᱪᱮᱫ ᱥᱟᱱᱟᱭᱮᱫ ᱢᱮᱭᱟ? ᱱᱚᱣᱟ ᱜᱟᱹᱰᱤ ᱫᱚ ᱤᱧᱟᱹᱜ ᱫᱚ ᱵᱟᱝ ᱠᱟᱱᱟ, ᱜᱟᱛᱮ ᱠᱚᱲᱟᱣᱟᱜ ᱠᱟᱱᱟ᱾ ᱦᱮᱸ, ᱦᱮᱸ, ᱚᱱᱟ ᱜᱟᱹᱰᱤ ᱫᱚ ᱤᱧᱟᱹᱜ ᱠᱟᱱ ᱜᱮᱭᱟ ᱦᱳ᱾ ᱛᱷᱟᱯᱟ ᱦᱚᱪᱚᱭᱮᱱᱟ᱾ ᱠᱩᱲᱤᱭᱟᱜ ᱛᱤ ᱠᱷᱚᱡ ᱫᱟᱞᱮᱢ ᱡᱚᱢ ᱠᱮᱫ᱾ ᱪᱮᱫ ᱮᱢ ᱢᱮᱱ ᱠᱮᱫᱟ? ᱭᱟ ᱵᱚᱠᱟ, ᱠᱩᱲᱤᱭᱟᱜ ᱛᱤ ᱠᱷᱚᱡ ᱫᱟᱞᱮᱢ ᱡᱚᱢ ᱠᱮᱫ᱾ ᱟᱨᱮ, ᱚᱱᱟ ᱫᱚ ᱫᱟᱞ ᱫᱚ ᱵᱟᱠᱚ ᱢᱮᱛᱟᱜᱼᱟ᱾